ᱞᱟᱥᱟᱲᱦᱮᱫ ᱡᱚᱦᱟᱨ ᱟᱭᱳ ᱟᱲᱟᱝ ᱨᱤᱱ ᱥᱟᱱᱟᱢ ᱵᱷᱤᱣᱟᱨᱥ ᱠᱚ᱾ ᱤᱧ ᱰᱚᱠᱴᱚᱨ ᱯᱟᱨᱵᱚᱛᱤ ᱥᱚᱨᱮᱱ᱾ ᱛᱮᱦᱮᱧ ᱟᱯᱮ ᱠᱚ ᱛᱟᱞᱟᱨᱮ ᱢᱤᱫᱴᱟᱝ ᱴᱚᱯᱤᱠ ᱤᱧ ᱫᱚᱦᱚ ᱟᱠᱟᱫᱼᱟ, ᱡᱟᱦᱟᱸ ᱫᱚᱵᱚᱱ ᱢᱮᱱᱮᱜᱼᱟ ᱢᱮᱱᱳᱯᱚᱡᱽ᱾ ᱚᱱᱟ ᱵᱤᱥᱚᱭ ᱛᱮ ᱠᱟᱹᱴᱤᱡ ᱠᱷᱟᱴᱚ ᱢᱟᱪᱷᱟ ᱛᱤᱧ ᱞᱟᱹᱭ ᱥᱟᱰᱮ ᱟᱵᱚᱱ ᱠᱟᱱᱟ᱾ ᱧᱩᱛᱩᱢ ᱞᱮᱠᱟᱛᱮ ᱡᱟᱦᱟᱸ ᱢᱮᱱᱳᱯᱚᱡᱽ ᱵᱚᱱ ᱢᱮᱱᱮᱜᱼᱟ, ᱚᱱᱟ ᱫᱚ ᱯᱩᱨᱟᱹ ᱥᱴᱚᱯᱮᱡᱽ ᱚᱯᱷ ᱢᱮᱱᱥᱴᱨᱩᱣᱟᱞ ᱥᱟᱭᱠᱮᱞ᱾ ᱱᱚᱣᱟ ᱫᱚ ᱠᱩᱲᱤ ᱦᱚᱯᱚᱱᱟᱜ 40 ᱴᱩ 55 ᱤᱭᱟᱨᱥ ᱫᱷᱟᱹᱵᱤᱡ ᱠᱚᱣᱟᱜ ᱦᱩᱭᱩᱜᱼᱟ᱾ ᱵᱮᱥᱤ ᱞᱮᱠᱟ ᱛᱮᱫᱚ 47 ᱤᱭᱟᱨᱥ, ᱟᱵᱷᱨᱮᱡᱽ ᱢᱤᱫᱴᱟᱝ 47 ᱤᱭᱟᱨᱥ ᱦᱩᱭᱩᱜ ᱛᱮᱫᱚ ᱱᱚᱣᱟ ᱢᱮᱱᱳᱯᱚᱡᱽ ᱦᱩᱭᱩᱜ ᱛᱟᱠᱚᱣᱟ᱾ ᱱᱚᱣᱟ ᱫᱚ ᱢᱤᱫᱴᱟᱝ ᱡᱟᱦᱟᱱᱟᱜ ᱨᱳᱜᱽ ᱵᱮᱢᱟᱨ ᱫᱚ ᱵᱟᱝ ᱠᱟᱱᱟ, ᱢᱤᱫᱴᱟᱝ ᱱᱚᱨᱢᱟᱞ ᱢᱮᱰᱤᱠᱮᱞ ᱠᱚᱱᱰᱤᱥᱚᱱ ᱠᱟᱱᱟ, ᱡᱟᱦᱟᱸ ᱫᱚ ᱟᱵᱚ ᱥᱤᱨᱡᱚᱱᱤᱭᱟᱹ ᱢᱤᱫᱴᱟᱝ ᱴᱟᱭᱤᱢ ᱯᱷᱤᱠᱥ ᱟᱠᱟᱫ ᱞᱮᱠᱟ ᱠᱩᱲᱤ ᱦᱚᱯᱚᱱ ᱱᱤᱱᱟᱹᱜ ᱤᱭᱟᱨᱥ ᱮ ᱥᱮᱴᱮᱨ ᱞᱮᱠᱷᱟᱱ ᱢᱟᱱᱮ ᱢᱮᱱᱳᱯᱚᱡᱽ ᱫᱚ ᱦᱩᱭᱩᱜ ᱛᱟᱭᱟ, ᱢᱮᱱᱥ ᱵᱚᱱᱫᱚᱜ ᱛᱟᱭᱟ᱾ ᱛᱤᱱᱟᱹᱜ ᱜᱟᱱ ᱠᱩᱲᱤ ᱦᱚᱯᱚᱱ ᱞᱮᱴ ᱧᱚᱜ ᱛᱮ ᱧᱮᱞ ᱟᱠᱚ ᱢᱮᱱᱳᱯᱚᱡᱽ, ᱡᱟᱦᱟᱸᱭᱟᱜ ᱫᱚ ᱡᱮᱱᱟᱨᱮᱞ ᱠᱚᱱᱰᱤᱥᱚᱱ ᱠᱟᱹᱴᱤᱡ ᱤᱢᱯᱨᱩᱵᱷᱢᱮᱱᱴ ᱦᱩᱭ ᱟᱠᱟᱱᱟ, ᱟᱨ ᱵᱟᱠᱷᱟᱡ ᱮᱱᱵᱷᱟᱨᱢᱮᱱᱴᱟᱞ ᱠᱚᱱᱰᱤᱥᱚᱱ ᱛᱮᱦᱚᱸ, ᱟᱨ ᱠᱤᱪᱷᱩ ᱜᱟᱱ ᱦᱚᱲᱟᱜ ᱫᱚ ᱤᱭᱩᱴᱨᱟᱥ ᱠᱚᱨᱮ ᱡᱟᱦᱟᱱᱟᱜ ᱤᱱᱯᱷᱮᱠᱥᱚᱱ, ᱟᱨ ᱵᱟᱠᱷᱟᱱ ᱡᱤᱞ ᱜᱮ ᱦᱟᱨᱟ ᱟᱫᱮᱭᱟ, ᱮᱢᱟᱱ ᱟᱫᱮᱭᱟ, ᱚᱱᱟ ᱠᱚᱱᱰᱤᱥᱚᱱ ᱠᱚᱨᱮ ᱦᱚᱸ ᱯᱤᱨᱤᱭᱚᱰᱥ ᱫᱚ ᱞᱮᱴ ᱛᱮ ᱵᱚᱱᱫᱚᱜ ᱛᱟᱠᱚᱣᱟ᱾ ᱟᱨ ᱢᱤᱫᱴᱟᱝ ᱵᱚᱱ ᱢᱮᱱᱟ ᱟᱨᱴᱤᱯᱷᱤᱥᱤᱭᱟᱞ ᱢᱮᱱᱳᱯᱚᱡᱽ, ᱡᱟᱦᱟᱸ ᱫᱚ ᱠᱤᱪᱷᱩ ᱜᱟᱱ ᱭᱚᱝᱜᱟᱨ ᱮᱡᱽ ᱨᱮᱱ ᱠᱩᱲᱤ ᱦᱚᱯᱚᱱ ᱠᱚ, ᱟᱨ ᱵᱟᱠᱷᱟᱱ ᱫᱚ ᱢᱮᱱᱳᱯᱚᱡᱽ ᱦᱩᱭᱩᱜ 2-3 ᱥᱮᱨᱢᱟ ᱢᱟᱲᱟᱝ ᱨᱮ ᱡᱩᱫᱤ ᱡᱟᱦᱟᱱᱟᱜ ᱜᱟᱭᱱᱮᱠᱳᱞᱚᱡᱤᱠᱟᱞ ᱠᱚᱱᱰᱤᱥᱚᱱ ᱛᱮ, ᱵᱮᱢᱟᱨ ᱛᱮ ᱡᱩᱫᱤ ᱟᱡ ᱯᱨᱚᱵᱞᱮᱢ ᱮᱱᱟ, ᱵᱟᱝ ᱢᱮᱱᱮᱡᱽ ᱫᱟᱲᱮᱭᱟᱜ ᱠᱟᱱᱟ, ᱮᱱᱠᱷᱟᱱ ᱫᱚ ᱩᱱᱠᱩᱣᱟᱜ ᱫᱚ ᱯᱤᱨᱤᱭᱚᱰᱥ ᱠᱚ ᱢᱮᱱ ᱞᱮᱠᱷᱟᱱ ᱫᱚ ᱢᱮᱱ-ᱢᱮᱰ ᱤᱭᱟᱹᱛᱮ ᱵᱚᱱᱫᱚ ᱦᱚᱪᱚ ᱦᱩᱭᱩᱜᱼᱟ᱾ ᱟᱹᱰᱤᱜᱟᱱ ᱠᱩᱲᱤ ᱦᱚᱯᱚᱱ ᱫᱚ ᱟᱹᱰᱤᱜᱟᱱ ᱯᱨᱚᱵᱞᱮᱢ ᱠᱚ ᱯᱷᱮᱥᱟ᱾ ᱡᱟᱦᱟᱸᱭ ᱫᱚ ᱠᱮᱱᱥᱟᱨ ᱜᱮ ᱦᱩᱭᱮᱱᱟ, ᱩᱱᱤᱭᱟᱜ ᱨᱮᱰᱤᱭᱮᱥᱚᱱ ᱜᱮ ᱮᱢ, ᱤᱭᱩᱴᱨᱟᱥ ᱨᱮ ᱵᱟᱝᱠᱷᱟᱱ ᱳᱵᱷᱟᱨᱤ ᱨᱮ ᱨᱮᱰᱤᱭᱮᱥᱚᱱ ᱜᱮ ᱮᱢ ᱦᱩᱭᱮᱱᱟ, ᱮᱢᱟᱱᱮᱱᱟ, ᱩᱱᱤᱭᱟᱜ ᱨᱮᱰᱤᱭᱮᱥᱚᱱ ᱮᱢ ᱞᱮᱱᱠᱷᱟᱱ ᱫᱚ ᱚᱱᱟ ᱳᱵᱷᱟᱨᱤ ᱨᱮᱱᱟᱜ ᱮᱠᱴᱤᱵᱷᱤᱴᱤ ᱛᱟᱭ ᱵᱚᱱᱫᱚᱜ ᱛᱟᱭᱟ, ᱯᱤᱨᱤᱭᱚᱰᱥ ᱛᱟᱭ ᱵᱚᱱᱫᱚᱜ ᱛᱟᱭᱟ᱾ ᱛᱤᱱᱟᱹᱜ ᱜᱟᱱ ᱦᱚᱲᱟᱜ ᱫᱚ ᱢᱮᱰᱤᱠᱮᱞ ᱴᱨᱤᱴᱢᱮᱱᱴ ᱮᱢ ᱠᱟᱛᱮ ᱨᱮᱦᱚᱸ ᱯᱤᱨᱤᱭᱚᱰᱥ ᱫᱚᱠᱚ ᱵᱚᱱᱫᱚ ᱦᱚᱪᱚᱭᱮᱫᱟ᱾ ᱟᱨ ᱵᱟᱠᱷᱟᱡ ᱫᱚ ᱡᱩᱫᱤ ᱟᱨᱦᱚᱸ ᱯᱨᱚᱵᱞᱮᱢ ᱦᱩᱭᱩᱜ ᱠᱟᱱᱟ, ᱤᱭᱩᱴᱨᱚᱥ, ᱜᱚᱨᱵᱷᱟᱥᱚᱭ ᱟᱨ ᱵᱟᱠᱷᱟᱡ ᱫᱚ ᱟᱱᱰᱟᱥᱚᱭ ᱜᱮ ᱨᱤᱢᱩᱵᱷ ᱟᱠᱚ, ᱯᱩᱨᱟᱹ ᱩᱰᱩᱠ ᱟᱠᱚ, ᱮᱱᱠᱷᱟᱱ ᱚᱱᱟ ᱦᱚᱸ ᱢᱤᱫ ᱞᱮᱠᱟᱛᱮ ᱵᱚᱱᱫᱚᱜ ᱛᱟᱭᱟ ᱯᱤᱨᱤᱭᱚᱰᱥ ᱫᱚ᱾ ᱚᱱᱟ ᱫᱚᱵᱚᱱ ᱢᱮᱱᱟ ᱟᱨᱴᱤᱯᱷᱤᱥᱤᱭᱟᱞ ᱢᱮᱱᱳᱯᱚᱡᱽ᱾ ᱢᱮᱱᱳᱯᱚᱡᱽ ᱚᱠᱟ ᱞᱮᱠᱟ ᱵᱚᱱᱫᱚᱜᱼᱟ? ᱟᱞᱟᱫᱟ ᱟᱞᱟᱫᱟ ᱠᱩᱲᱤ ᱦᱚᱯᱚᱱ ᱨᱮ ᱟᱞᱟᱫᱟ ᱟᱞᱟᱫᱟ ᱵᱚᱱᱫᱚᱜ ᱛᱟᱠᱚᱣᱟ᱾ ᱢᱮᱱ ᱞᱮᱠᱷᱟᱱ ᱫᱚ ᱯᱮ ᱯᱨᱚᱠᱟᱨ ᱛᱮ ᱠᱩᱲᱤ ᱦᱚᱯᱚᱱᱟᱜ ᱵᱚᱱᱫᱚᱜ ᱛᱟᱠᱚᱣᱟ ᱢᱮᱱᱳᱯᱚᱡᱽ᱾ ᱢᱤᱫᱴᱟᱝ ᱫᱚ ᱦᱩᱭᱩᱜ ᱠᱟᱱᱟ ᱦᱟᱨ ᱢᱟᱹᱦᱱᱟᱹ ᱧᱮᱞ ᱤᱫᱤᱭᱟᱭ, ᱦᱟᱨ ᱢᱟᱹᱦᱱᱟᱹ ᱢᱟᱹᱦᱱᱟᱹ ᱧᱮᱞ ᱤᱫᱤᱭᱟᱭ, ᱯᱤᱨᱤᱭᱚᱰᱥ ᱮ ᱧᱮᱞ ᱤᱫᱤᱭᱟ, ᱱᱮᱠᱥᱴ ᱢᱟᱹᱦᱱᱟᱹ ᱠᱷᱟᱱ ᱚᱱᱟ ᱫᱚ ᱯᱷᱤᱨ ᱵᱚᱱᱫᱚᱜ ᱛᱟᱭᱟ᱾ ᱥᱮᱠᱮᱱᱰ ᱟᱜ ᱫᱚ ᱦᱩᱭᱩᱜ ᱠᱟᱱᱟ ᱢᱟᱹᱦᱱᱟᱹ ᱧᱮᱞᱟᱭ, ᱦᱟᱨ ᱢᱟᱹᱦᱱᱟᱹ ᱧᱮᱞᱟᱭ, ᱮᱠᱮ ᱚᱱᱟ ᱠᱣᱟᱱᱴᱤᱴᱤ ᱚᱯᱷ ᱵᱞᱟᱰ ᱨᱮᱱᱟᱝ ᱵᱟᱹᱭ ᱵᱟᱹᱭ ᱛᱮ ᱚᱱᱟ ᱠᱚᱢ ᱤᱫᱤᱜ ᱛᱟᱭᱟ᱾ ᱤᱱᱟᱹ ᱯᱚᱨᱮ ᱫᱚ ᱢᱤᱫ ᱥᱮᱨᱢᱟ ᱜᱟᱱ, ᱢᱤᱫ ᱥᱮᱨᱢᱟ ᱛᱟᱨᱟ ᱜᱟᱱᱮ ᱧᱮᱞ ᱠᱮᱭᱟ, ᱚᱱᱟ ᱫᱚ ᱮᱱᱠᱷᱟᱱ ᱵᱚᱱᱫᱚᱭᱮᱱ ᱛᱟᱭᱟ᱾ ᱛᱷᱟᱨᱰ ᱴᱟᱭᱤᱯ ᱫᱚ ᱦᱩᱭᱩᱜ ᱠᱟᱱᱟ ᱢᱤᱫ ᱵᱟᱨ ᱥᱮᱨᱢᱟ ᱫᱷᱟᱹᱵᱤᱡ ᱫᱚ ᱚᱱᱟ ᱫᱚ 6-6 ᱢᱟᱹᱦᱱᱟᱹ, 7-7 ᱢᱟᱹᱦᱱᱟᱹ ᱨᱮ ᱢᱤᱫ ᱫᱷᱟᱣ ᱜᱟᱱᱮ ᱧᱮᱞᱟ, ᱤᱱᱟᱹ ᱯᱚᱨᱮ ᱵᱟᱹᱭ ᱵᱟᱹᱭ ᱛᱮ ᱮᱱᱠᱷᱟᱱ ᱫᱚ ᱵᱚᱱᱫᱚᱜ ᱛᱟᱭᱟ᱾ ᱱᱚᱣᱟ ᱫᱚ ᱯᱮ ᱯᱨᱚᱠᱟᱨ ᱦᱩᱭᱱᱟ᱾ ᱯᱮ ᱯᱨᱚᱠᱟᱨ ᱛᱮ ᱟᱞᱟᱫᱟ ᱟᱞᱟᱫᱟ ᱠᱩᱲᱤ ᱦᱚᱯᱚᱱᱟᱜ ᱟᱞᱟᱫᱟ ᱟᱞᱟᱫᱟ ᱤᱭᱟᱹ ᱛᱮᱜᱮ ᱚᱱᱟ ᱫᱚ ᱵᱚᱱᱫᱚᱜ ᱛᱟᱭᱟ᱾ ᱢᱮᱱᱳᱯᱚᱡᱽ ᱵᱚᱱᱫᱚ ᱞᱮᱱᱠᱷᱟᱱ ᱛᱤᱱᱟᱹᱜ ᱜᱟᱱ ᱠᱩᱲᱤ ᱦᱚᱯᱚᱱ ᱟᱹᱰᱤ ᱯᱨᱚᱠᱟᱨ ᱯᱨᱚᱵᱞᱮᱢ ᱠᱚ ᱯᱷᱮᱥᱟ, ᱡᱟᱦᱟᱸ ᱫᱚ ᱢᱮᱱ ᱯᱨᱚᱵᱞᱮᱢ ᱟᱹᱜᱩ ᱟᱛᱮ ᱦᱤᱡᱩᱜᱼᱟᱭ ᱡᱮ ᱢᱮᱱᱟ, "ᱤᱧ ᱧᱤᱫᱟᱹ ᱵᱟᱹᱧ ᱡᱟᱹᱯᱤᱫ ᱫᱟᱲᱮᱭᱟᱜ ᱠᱟᱱᱟ", ᱟᱨ ᱵᱟᱝᱠᱷᱟᱱ ᱡᱟᱦᱟᱱᱟᱜ ᱠᱟᱛᱷᱟ ᱨᱮᱜᱮᱧ ᱨᱟᱹᱜᱤᱜ ᱠᱟᱱᱟ, ᱢᱟᱱᱮ ᱠᱩᱲᱤ ᱦᱚᱯᱚᱱ ᱤᱨᱤᱴᱮᱵᱚᱞ ᱜᱮᱠᱚ ᱛᱟᱦᱮᱱᱟᱠᱚ᱾ ᱚᱲᱟᱜ ᱨᱮᱱ ᱮᱴᱟᱜ ᱢᱮᱢᱵᱟᱨ ᱠᱚ ᱥᱟᱞᱟᱜ ᱛᱮ ᱩᱱᱤ ᱫᱚ ᱢᱟᱱᱮ ᱵᱮᱥ ᱨᱤᱞᱮᱥᱚᱱ ᱵᱟᱭ ᱛᱟᱦᱮᱱ ᱛᱟᱭᱟ, ᱦᱟᱡᱵᱮᱱᱰ ᱥᱟᱞᱟᱜ ᱱᱮᱭᱟᱜᱼᱟ, ᱜᱤᱫᱽᱨᱟᱹ ᱠᱚ ᱨᱟᱹᱜᱤᱧ ᱛᱟᱹᱜᱤᱧ ᱠᱚ ᱮᱢᱟᱱ ᱠᱚᱣᱟ, ᱡᱟᱦᱟᱱᱟᱜ ᱨᱮᱜᱮ ᱟᱹᱰᱤ ᱞᱚᱜᱚᱱ ᱠᱟᱛᱷᱟ ᱨᱮ ᱢᱟᱱᱮ ᱩᱱᱤ ᱫᱚ ᱨᱟᱹᱜᱤᱜᱼᱟᱭ, ᱢᱚᱱᱮ ᱟᱹᱰᱤ ᱜᱟᱱ ᱟᱹᱲᱤᱥᱚᱜ ᱛᱟᱭᱟ᱾ ᱡᱟᱦᱟᱱᱟᱜ ᱨᱮᱜᱮ ᱪᱮᱫ ᱨᱮ ᱟᱹᱲᱤᱥᱚᱜ ᱠᱟᱱᱟ ᱚᱱᱟ ᱵᱟᱭ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱛᱮ ᱩᱱᱤ ᱡᱟᱹᱯᱤᱫ ᱦᱚᱸ ᱟᱹᱰᱤ ᱜᱟᱱᱮ ᱯᱨᱚᱵᱞᱮᱢᱚᱜᱼᱟ, ᱡᱟᱹᱯᱤᱫ ᱵᱟᱭ ᱡᱟᱹᱯᱤᱫ ᱫᱟᱲᱮᱭᱟᱜᱼᱟ, ᱮᱢᱟᱱ ᱫᱟᱲᱮᱭᱟᱜᱼᱟ᱾ ᱟᱨ ᱢᱮᱱᱟᱭ ᱡᱮ ᱵᱟᱝᱜᱮ ᱡᱟᱦᱟᱱᱟᱜ ᱠᱟᱛᱷᱟᱧ ᱠᱟᱛᱷᱟ ᱞᱮᱠᱷᱟᱱ ᱢᱟᱱᱮ ᱫᱤᱱᱴᱟ ᱨᱮ ᱟᱹᱰᱤ ᱫᱷᱟᱣ ᱜᱮ ᱢᱤᱫᱴᱟᱝ ᱠᱚᱲᱟᱢ ᱫᱩᱠ ᱫᱩᱠᱮ ᱵᱩᱡᱷᱟᱹᱣᱟ, ᱢᱟᱱᱮ ᱯᱟᱞᱯᱤᱴᱮᱥᱚᱱ ᱡᱟᱦᱟᱸ ᱦᱩᱭᱩᱜᱼᱟ, ᱦᱚᱲᱢᱚ ᱟᱹᱰᱤ ᱡᱟᱹᱥᱛᱤ ᱞᱚᱞᱚᱜ ᱛᱟᱭᱟ, ᱡᱟᱦᱟᱸ ᱯᱷᱞᱟᱥᱤᱝ, ᱦᱚᱴ ᱯᱷᱞᱟᱥᱤᱝ ᱵᱚᱱ ᱢᱮᱱᱟ ᱟᱵᱚᱱ᱾ ᱥᱟᱰᱮᱱ ᱚᱱᱟ ᱫᱚ ᱴᱟᱴᱠᱟ ᱜᱮ ᱞᱚᱞᱚᱜ ᱛᱟᱭᱟ ᱦᱚᱲᱢᱚ ᱛᱟᱭ, 1-2 ᱢᱤᱱᱤᱴ ᱛᱟᱦᱮᱸ ᱠᱟᱛᱮ ᱚᱱᱟ ᱯᱷᱤᱨ ᱥᱟᱰᱮᱱᱞᱤ ᱯᱷᱤᱨ ᱩᱱᱤ ᱫᱚ ᱩᱫᱽᱜᱟᱹᱨᱚᱜᱼᱟᱭ, ᱥᱚᱠᱛᱚ ᱨᱮᱭᱟᱲᱮ ᱵᱩᱡᱷᱟᱹᱣᱟ᱾ ᱟᱫᱚ ᱟᱹᱰᱤ ᱜᱟᱱ ᱫᱚᱠᱚ ᱢᱮᱱᱟ ᱠᱚ, "ᱤᱧ ᱫᱚ ᱢᱮᱞᱮᱨᱤᱭᱟᱹ ᱨᱩᱣᱟᱹ ᱞᱮᱠᱟᱧ ᱦᱩᱭᱩᱜ ᱠᱟᱱ ᱛᱤᱧᱟ", ᱦᱚᱲᱢᱚ ᱞᱚᱞᱚᱜ ᱛᱟᱭᱟ ᱚᱱᱠᱟ᱾ ᱚᱱᱟ ᱥᱟᱶᱛᱮ ᱦᱚᱲᱢᱚ ᱟᱹᱰᱤ ᱜᱟᱱ ᱡᱚᱞᱟᱣ, ᱟᱹᱰᱤ ᱡᱟᱹᱥᱛᱤ ᱡᱚᱞᱟᱜᱼᱟ᱾ ᱨᱟᱵᱟᱝ ᱫᱤᱱ ᱦᱚᱸ ᱠᱩᱲᱤ ᱜᱤᱫᱽᱨᱟᱹ, ᱠᱩᱲᱤ ᱦᱚᱯᱚᱱ ᱠᱚ ᱢᱮᱱᱟ ᱠᱚ ᱮᱠᱷᱮᱱ ᱚᱛ ᱨᱮ ᱡᱟᱸᱜᱟ ᱠᱚ ᱫᱚᱦᱚ, ᱵᱟᱝᱠᱷᱟᱱ ᱛᱤ ᱠᱚ ᱫᱚᱦᱚ ᱟᱹᱰᱤ ᱱᱟᱯᱟᱭ ᱵᱩᱡᱷᱟᱹᱜ ᱠᱟᱱᱟ, ᱩᱱᱟᱹᱜ ᱡᱟᱹᱥᱛᱤ ᱞᱚᱞᱚᱜ ᱛᱟᱭᱟ ᱦᱚᱲᱢᱚ, ᱡᱚᱞᱟᱜ ᱛᱟᱭᱟ ᱦᱚᱲᱢᱚ, ᱡᱟᱝ ᱡᱟᱝ ᱦᱟᱹᱥᱩ ᱠᱚᱣᱟ, ᱢᱮᱱᱟ ᱰᱟᱸᱰᱟ ᱦᱟᱹᱥᱩᱧ ᱠᱟᱱᱟ, ᱦᱚᱲᱢᱚ ᱦᱟᱹᱥᱩᱧ ᱠᱟᱱᱟ, ᱵᱟᱝᱠᱷᱟᱱ ᱡᱟᱦᱟᱱᱟᱜ ᱜᱮ ᱡᱚᱭᱮᱱᱴᱥ ᱯᱮᱱ ᱠᱚ ᱟᱹᱰᱤ ᱡᱟᱹᱥᱛᱤ ᱠᱚᱢᱯᱞᱮᱱᱟᱭ᱾ ᱱᱚᱣᱟ ᱫᱚ ᱡᱮᱭᱥᱮ ᱱᱚᱣᱟ ᱢᱮᱱᱳᱯᱚᱡᱽ ᱦᱩᱭᱩᱜ ᱛᱟᱭᱟ, ᱯᱤᱨᱤᱭᱚᱰᱥ ᱵᱚᱱᱫᱚᱜ ᱛᱟᱭᱟ, ᱟᱵᱚ ᱢᱤᱫᱴᱟᱝ ᱟᱱᱰᱟᱥᱚᱭ ᱨᱮ ᱵᱟᱝᱠᱷᱟᱱ ᱳᱵᱷᱟᱨᱤ ᱨᱮ ᱢᱤᱫᱴᱟᱝ ᱦᱚᱨᱢᱚᱱ ᱢᱮᱱᱟᱭ ᱛᱟᱵᱚᱱᱟ, ᱩᱱᱤᱭᱟᱜ ᱥᱤᱠᱨᱮᱥᱚᱱ ᱛᱟᱭ ᱵᱚᱱᱫᱚᱜ ᱛᱟᱭ ᱠᱷᱟᱹᱛᱤᱨ ᱛᱮ ᱵᱳᱱ ᱨᱮ ᱟᱹᱰᱤ ᱡᱟᱹᱥᱛᱤ ᱚᱥᱚᱨ ᱯᱟᱲᱟᱜᱼᱟ᱾ ᱵᱳᱱ ᱠᱚ, ᱦᱟᱰᱰᱤ ᱡᱟᱦᱟᱸ, ᱚᱱᱟ ᱠᱚ ᱢᱮᱱᱳᱯᱚᱡᱽ ᱯᱚᱨᱮ ᱫᱚ ᱯᱷᱚᱥᱠᱟᱜᱼᱟ, ᱮᱛᱟᱝᱚᱜᱼᱟ ᱡᱟᱝ᱾ ᱵᱳᱱ ᱨᱮᱱᱟᱜ ᱟᱹᱰᱤᱜᱟᱱ ᱤᱭᱟᱹ ᱠᱚ, ᱰᱤᱡᱤᱡᱽ ᱠᱚ ᱦᱩᱭᱩᱜ ᱛᱟᱭᱟ᱾ ᱟᱨ ᱚᱱᱟ ᱥᱚᱢᱚᱭ ᱠᱚᱨᱮ ᱵᱟᱝᱠᱷᱟᱱ ᱱᱚᱣᱟ ᱢᱮᱱᱳᱯᱚᱡᱽ ᱯᱚᱨᱮ ᱫᱚ ᱠᱩᱲᱤ ᱦᱚᱯᱚᱱ ᱠᱚ ᱡᱩᱫᱤ ᱠᱚ ᱵᱷᱤᱸᱫᱟᱹᱲ ᱮᱱᱟ ᱠᱚ, ᱮᱢᱟᱱ ᱮᱱᱟ ᱠᱚ, ᱵᱳᱱ ᱯᱷᱨᱮᱠᱪᱟᱨ ᱨᱮᱱᱟᱜ ᱟᱹᱰᱤ ᱡᱟᱹᱥᱛᱤ ᱪᱟᱱᱥ ᱛᱟᱦᱮᱱᱟ ᱱᱚᱣᱟ ᱫᱚ᱾ ᱚᱱᱟ ᱥᱟᱶᱛᱮ ᱠᱩᱲᱤ ᱦᱚᱯᱚᱱᱟᱜ ᱡᱟᱦᱟᱸ ᱤᱭᱩᱡᱩᱣᱟᱞᱤ ᱡᱟᱦᱟᱸᱭ ᱦᱚᱲᱟᱜ ᱱᱚᱨᱢᱟᱞᱤ ᱰᱮᱞᱤᱵᱷᱟᱨᱤ ᱦᱩᱭ ᱟᱠᱟᱱ ᱛᱟᱠᱚᱣᱟ, ᱮᱢᱟᱱ ᱟᱠᱟᱱ ᱛᱟᱠᱚᱣᱟ, ᱡᱚᱛᱚ ᱠᱩᱲᱤ ᱦᱚᱯᱚᱱ ᱫᱚ ᱵᱟᱝ, ᱠᱤᱪᱷᱩ ᱜᱟᱱ ᱠᱩᱲᱤ ᱦᱚᱯᱚᱱᱟᱜ ᱫᱚ ᱧᱮᱞ ᱟᱠᱟᱱᱟ ᱢᱮᱱᱳᱯᱚᱡᱽ ᱯᱚᱨᱮ ᱫᱚ ᱠᱟᱹᱴᱤᱡ ᱤᱭᱩᱴᱨᱟᱥ ᱨᱮᱱᱟᱜ ᱡᱚ ᱥᱟᱯᱳᱨᱴ ᱥᱤᱥᱴᱮᱢ ᱛᱟᱭ, ᱚᱱᱟ ᱞᱩᱡᱚᱜᱼᱟ᱾ ᱤᱭᱩᱴᱨᱟᱥ ᱩᱰᱩᱠᱚᱜ ᱞᱮᱠᱟ ᱵᱩᱡᱷᱟᱹᱣᱟ, ᱢᱤᱫᱴᱟᱝ ᱡᱟᱦᱟᱱᱟᱜ ᱛᱤᱸᱜᱩ ᱞᱮᱱᱠᱷᱟᱱ ᱫᱚ ᱢᱤᱫᱴᱟᱝ ᱡᱟᱦᱟᱱᱟᱜ ᱩᱰᱩᱠᱚᱜ ᱠᱟᱱ ᱞᱮᱠᱟ, ᱞᱟᱛᱟᱨ ᱥᱮᱫ ᱩᱰᱩᱠᱚᱜ ᱠᱟᱱ ᱞᱮᱠᱟ ᱵᱩᱡᱷᱟᱹᱣᱟᱭ᱾ ᱚᱱᱟ ᱫᱚ ᱢᱟᱱᱮ ᱱᱚᱣᱟ ᱫᱚ ᱥᱟᱯᱳᱨᱴ ᱥᱤᱥᱴᱮᱢ ᱠᱚ ᱵᱟᱹᱭ ᱵᱟᱹᱭᱛᱮ ᱞᱩᱡᱽ ᱞᱮᱱᱠᱷᱟᱱ ᱚᱱᱟ ᱫᱚ ᱤᱭᱩᱴᱨᱟᱥ ᱩᱰᱩᱠ ᱨᱮᱱᱟᱜ ᱪᱟᱱᱥ ᱟᱹᱰᱤ ᱡᱟᱹᱥᱛᱤ ᱵᱟᱲᱦᱟᱜᱼᱟ᱾ ᱚᱱᱟ ᱫᱚ ᱠᱚ ᱢᱮᱱᱟ ᱠᱚ ᱯᱨᱚᱞᱟᱯᱥ, ᱡᱟᱦᱟᱸ ᱤᱭᱩᱴᱨᱟᱥ ᱨᱮᱱᱟᱜ ᱯᱨᱚᱞᱟᱯᱥ, ᱚᱱᱟ ᱦᱩᱭᱩᱜᱼᱟ᱾ ᱟᱨ ᱚᱱᱟ ᱠᱩᱲᱤ ᱦᱚᱯᱚᱱᱟᱜ ᱚᱱᱟ ᱠᱷᱟᱹᱛᱤᱨ ᱛᱮᱦᱚᱸ ᱠᱤᱪᱷᱩ ᱜᱟᱱ ᱠᱩᱲᱤ ᱦᱚᱯᱚᱱᱟᱜ ᱫᱚ ᱵᱞᱟᱰ ᱯᱨᱮᱥᱟᱨ, ᱡᱟᱦᱟᱸ ᱵᱤᱯᱤ ᱵᱚᱱ ᱢᱮᱱᱮᱫᱼᱟ ᱵᱚᱱ, ᱚᱱᱟ ᱦᱚᱸ ᱵᱟᱲᱦᱟᱜ ᱜᱮᱛᱟ ᱠᱚᱣᱟ᱾ ᱦᱚᱲᱢᱚ ᱠᱚ ᱟᱹᱰᱤ ᱡᱟᱹᱥᱛᱤ ᱞᱟᱸᱜᱟ ᱞᱟᱸᱜᱟᱭ ᱵᱩᱡᱷᱟᱹᱣᱟ, ᱢᱟᱱᱮ ᱡᱟᱦᱟᱸ ᱛᱤᱱ ᱨᱮᱜᱮ ᱜᱤᱛᱤᱡ ᱜᱮ ᱥᱟᱱᱟᱭᱮᱭᱟ, ᱟᱨ ᱵᱟᱠᱷᱟᱡ ᱫᱚ ᱦᱤᱲᱤᱧ ᱠᱚ ᱡᱟᱹᱥᱛᱤ, ᱩᱱᱤ ᱡᱟᱦᱟᱱᱟᱜ ᱡᱤᱱᱤᱥ ᱠᱚ ᱵᱟᱭ ᱴᱷᱤᱠᱟᱹ ᱫᱟᱲᱮᱭᱟᱜᱼᱟ, ᱦᱤᱲᱤᱧ ᱦᱤᱲᱤᱧ ᱤᱭᱟᱹ ᱢᱮᱱᱟᱜ ᱛᱟᱭᱟ, ᱦᱤᱲᱤᱧ ᱜᱮᱭᱟ ᱡᱟᱦᱟᱱᱟᱜ ᱡᱤᱱᱤᱥ ᱠᱚ᱾ ᱦᱚᱲᱢᱚ ᱞᱚᱞᱚᱜ ᱵᱟᱠᱷᱟᱡ ᱫᱚ ᱱᱟᱦᱟᱜ ᱡᱟᱦᱟᱸ ᱦᱚᱲᱢᱚ ᱡᱚᱞᱟᱜ ᱵᱚᱱ ᱢᱮᱱᱮᱜᱼᱟ, ᱡᱟᱦᱟᱸ ᱦᱚᱲᱢᱚ ᱞᱚᱞᱚᱜ ᱤᱭᱟᱹ ᱫᱚ ᱠᱟᱹᱴᱤᱡ ᱯᱮᱥᱮᱱᱴ ᱵᱟᱭ ᱴᱷᱤᱠᱟᱹ ᱫᱟᱲᱮᱭᱟᱜᱼᱟ, ᱫᱤᱱ ᱵᱷᱳᱨ ᱠᱟᱹᱢᱤ ᱨᱮ ᱵᱤᱡᱤ ᱛᱟᱦᱮᱱ ᱠᱷᱟᱹᱛᱤᱨ ᱛᱮ ᱵᱟᱭ ᱴᱷᱤᱠᱟᱹ ᱫᱟᱲᱮᱭᱟᱜᱼᱟ ᱦᱚᱲᱢᱚ ᱚᱱᱟ ᱞᱚᱞᱚᱜ ᱤᱭᱟᱹ᱾ ᱮᱱᱦᱚᱸ ᱠᱟᱹᱴᱤᱡ ᱧᱤᱫᱟᱹ ᱫᱚ ᱦᱚᱲᱢᱚ ᱞᱚᱞᱚᱜ ᱠᱷᱟᱹᱛᱤᱨ ᱛᱮ ᱩᱫᱽᱜᱟᱹᱨᱚᱜ ᱛᱟᱭ ᱡᱟᱦᱟᱸ ᱦᱚᱲᱢᱚ, ᱩᱱᱤ ᱡᱟᱹᱯᱤᱫ ᱨᱮ ᱟᱹᱰᱤ ᱡᱳᱨᱮ ᱯᱨᱚᱵᱞᱮᱢᱚᱜᱼᱟ, ᱵᱮᱨᱮᱫ ᱟᱭ ᱯᱩᱨᱟᱹ ᱩᱫᱽᱜᱟᱹᱨ ᱛᱮ ᱞᱚᱦᱚᱫ ᱪᱟᱵᱟ ᱠᱚᱜᱼᱟᱭ, ᱮᱢᱟᱱ ᱠᱚᱜᱼᱟᱭ᱾ ᱟᱨ ᱱᱚᱣᱟ ᱡᱚᱞᱟ ᱦᱚᱸ ᱟᱹᱰᱤ ᱡᱟᱹᱥᱛᱤ ᱡᱚᱞᱟ, ᱦᱚᱲᱢᱚ ᱯᱩᱨᱟᱹ ᱜᱚᱴᱟ ᱦᱚᱲᱢᱚ ᱡᱚᱞᱟ ᱵᱩᱡᱷᱟᱹᱣᱟ᱾ ᱨᱟᱱ ᱠᱚ ᱡᱚᱢ ᱨᱮᱦᱚᱸ ᱚᱱᱟ ᱫᱚ ᱵᱟᱭ ᱪᱟᱵᱟᱜ ᱛᱟᱭᱟ, ᱨᱟᱱ ᱠᱚ ᱡᱚᱢ ᱠᱷᱟᱹᱛᱤᱨ ᱛᱮᱦᱚᱸ ᱚᱱᱟ ᱫᱚ, ᱪᱮᱫᱟᱜ ᱥᱮ ᱚᱱᱟ ᱴᱟᱭᱤᱢ ᱜᱮ ᱚᱱᱠᱟᱱᱟ᱾ ᱱᱚᱣᱟ ᱴᱟᱭᱤᱢ ᱴᱮᱵᱩᱞ ᱠᱤᱪᱷᱩ ᱵᱚᱪᱷᱚᱨ ᱫᱷᱟᱹᱵᱤᱡ ᱪᱟᱹᱞᱩᱜ ᱜᱮᱭᱟ ᱱᱚᱣᱟ ᱤᱭᱟᱹ ᱠᱷᱟᱹᱛᱤᱨ ᱛᱮ᱾ ᱦᱚᱲᱢᱚ ᱡᱚᱞᱟ ᱨᱟᱱ ᱡᱚᱢ ᱠᱟᱛᱮ ᱨᱮᱦᱚᱸ ᱚᱱᱟ ᱨᱤᱞᱤᱯ ᱜᱮ ᱵᱟᱭ ᱧᱟᱢᱟ᱾ ᱟᱨ ᱡᱟᱦᱟᱸ ᱢᱮᱱ ᱠᱮᱜ ᱯᱨᱚᱞᱟᱯᱥ ᱠᱷᱟᱹᱛᱤᱨ, ᱡᱟᱦᱟᱸ ᱤᱭᱩᱴᱮᱨᱟᱥ ᱯᱨᱚᱞᱟᱯᱥ ᱦᱩᱭᱩᱜ ᱠᱟᱱᱟ ᱞᱟᱛᱟᱨ ᱥᱮᱫ, ᱚᱱᱠᱟᱱ ᱯᱮᱥᱮᱱᱴ ᱠᱚᱫᱚ ᱤᱭᱩᱨᱤᱱ ᱨᱮᱦᱚᱸ ᱠᱟᱹᱴᱤᱡ ᱯᱨᱚᱵᱞᱮᱢ ᱠᱚ ᱵᱩᱡᱷᱟᱹᱣᱟ, ᱪᱮᱫᱟᱜ ᱥᱮ ᱤᱭᱩᱨᱤᱱ ᱯᱟᱥ ᱨᱮ ᱟᱡ ᱯᱨᱚᱵᱞᱮᱢ ᱮ ᱵᱩᱡᱷᱟᱹᱣᱟ, ᱠᱟᱹᱴᱤᱡ ᱯᱨᱮᱥᱟᱨ ᱮᱢᱛᱮ ᱦᱩᱭᱩᱜ ᱛᱟᱭᱟ᱾ ᱟᱫᱚ ᱦᱩᱭ ᱫᱟᱲᱮᱭᱟᱜᱼᱟ ᱱᱚᱣᱟ ᱤᱭᱩᱴᱮᱨᱟᱥ ᱯᱨᱚᱞᱟᱯᱥ ᱠᱷᱟᱹᱛᱤᱨ ᱛᱮ, ᱚᱱᱟ ᱡᱚ ᱞᱟᱛᱟᱨ ᱥᱮᱫ ᱟᱬᱜᱚᱱ ᱠᱷᱟᱹᱛᱤᱨ ᱛᱮ ᱤᱭᱩᱨᱤᱱ ᱨᱮᱱᱟᱜ ᱯᱮᱥᱮᱡᱽ ᱡᱟᱦᱟᱸ ᱚᱱᱟ ᱦᱚᱨ ᱛᱟᱭ, ᱚᱱᱟᱭ ᱵᱞᱚᱠᱟᱭ᱾ ᱚᱱᱟᱛᱮ ᱩᱱᱤ ᱫᱚ ᱤᱭᱩᱨᱤᱱ ᱯᱟᱥ ᱨᱮ ᱯᱨᱚᱵᱞᱮᱢ ᱵᱩᱡᱷᱟᱹᱣᱟ, ᱯᱨᱮᱥᱟᱨ ᱮᱢᱛᱮ ᱦᱩᱭᱩᱜ ᱛᱟᱭᱟ, ᱠᱚᱢᱯᱞᱮᱱ ᱟᱠᱚ ᱯᱮᱥᱮᱱᱴ᱾ ᱱᱚᱜᱼᱚ ᱠᱚ ᱟᱹᱰᱤ ᱡᱟᱹᱥᱛᱤ ᱢᱮᱱᱳᱯᱚᱡᱽ ᱯᱚᱨᱮ ᱫᱚ ᱦᱩᱭᱩᱜ ᱛᱟᱠᱚᱣᱟ᱾ ᱠᱤᱪᱷᱩ ᱠᱤᱪᱷᱩ ᱠᱩᱲᱤ ᱦᱚᱯᱚᱱ ᱫᱚ ᱟᱹᱰᱤ ᱡᱟᱹᱥᱛᱤ ᱦᱩᱭᱩᱜ ᱛᱟᱠᱚᱣᱟ, ᱠᱚᱢ ᱥᱮ ᱠᱚᱢ 85% ᱠᱩᱲᱤ ᱦᱚᱯᱚᱱ ᱫᱚ ᱯᱨᱚᱵᱞᱮᱢ ᱨᱮ ᱠᱚ ᱛᱟᱦᱮᱱᱟ, ᱟᱹᱰᱤ ᱡᱟᱹᱥᱛᱤ ᱠᱚ ᱵᱩᱡᱷᱟᱹᱣᱟ ᱤᱭᱟᱹ᱾ ᱟᱨ ᱠᱤᱪᱷᱩ ᱜᱟᱱ ᱠᱩᱲᱤ ᱦᱚᱯᱚᱱ ᱫᱚ ᱢᱟᱱᱮ ᱮᱠᱫᱚᱢ ᱪᱮᱫ ᱦᱚᱸ ᱵᱟᱠᱚ ᱵᱩᱡᱷᱟᱹᱣᱟ, ᱵᱚᱱᱫᱚ ᱠᱟᱛᱮ ᱫᱚ ᱴᱷᱤᱠ ᱜᱮᱭᱟ ᱩᱱᱤ ᱫᱚ᱾ ᱟᱨ ᱠᱤᱪᱷᱩ ᱠᱤᱪᱷᱩ ᱠᱩᱲᱤ ᱦᱚᱯᱚᱱ ᱫᱚ ᱯᱩᱨᱟᱹ ᱢᱟᱭᱤᱞᱰ, ᱦᱟᱞᱠᱟ ᱧᱚᱜ ᱠᱚ ᱵᱩᱡᱷᱟᱹᱣᱟ ᱠᱚ ᱯᱨᱚᱵᱞᱮᱢ, ᱡᱟᱦᱟᱱᱟᱜ ᱜᱮ ᱯᱨᱚᱵᱞᱮᱢ ᱦᱟᱞᱠᱟ ᱧᱚᱜ ᱜᱮ᱾ ᱩᱱᱠᱩ ᱞᱟᱹᱜᱤᱫ ᱛᱮᱫᱚ ᱪᱮᱫ ᱦᱚᱸ ᱤᱭᱟᱹ ᱫᱚ ᱵᱟᱝᱜᱮ, ᱠᱤᱪᱷᱩ ᱫᱤᱱ ᱠᱚ ᱧᱮᱞᱟ, ᱢᱤᱫ ᱵᱟᱨ ᱥᱮᱨᱢᱟ ᱜᱟᱱ ᱚᱱᱠᱟ ᱦᱟᱨᱠᱮᱛ ᱵᱟᱲᱟᱜ ᱟᱠᱚ, ᱱᱟᱥᱮ ᱱᱟᱥᱮ ᱠᱚ ᱤᱭᱟᱹ ᱵᱟᱲᱟᱭᱟᱠᱚ, ᱛᱟᱭᱚᱢ ᱫᱚ ᱵᱮᱥ ᱜᱮ ᱵᱩᱡᱷᱟᱹᱣᱟ᱾ ᱞᱮᱠᱤᱱ 85% ᱠᱩᱲᱤ ᱦᱚᱯᱚᱱ ᱫᱚ ᱡᱟᱹᱥᱛᱤ ᱯᱨᱚᱵᱞᱮᱢ, ᱢᱮᱱᱴᱟᱞᱤ ᱡᱟᱹᱥᱛᱤ ᱫᱚ ᱢᱮᱱᱴᱟᱞᱤ ᱰᱤᱥᱴᱟᱨᱵ ᱜᱮᱠᱚ ᱛᱟᱦᱮᱱᱟᱠᱚ᱾ ᱟᱹᱰᱤ ᱡᱟᱹᱥᱛᱤ ᱪᱤᱱᱛᱟᱹᱭᱟᱠᱚ, ᱟᱹᱰᱤ ᱡᱟᱹᱥᱛᱤ ᱪᱤᱱᱛᱟᱹᱜᱼᱟᱭ, ᱮᱢᱟᱱᱚᱜᱼᱟᱭ᱾ ᱚᱱᱟ ᱨᱮᱱᱟᱜ ᱫᱚ ᱡᱚᱵ ᱛᱚᱠ ᱨᱟᱱ ᱵᱟᱭ ᱡᱚᱢᱟ ᱟᱨ ᱵᱟᱠᱷᱟᱡ ᱫᱚ ᱡᱚᱵ ᱛᱚᱠ ᱩᱱᱤ ᱦᱚᱲ, ᱚᱲᱟᱜ ᱨᱮ ᱡᱟᱦᱟᱸ ᱟᱡ ᱦᱟᱡᱵᱮᱱᱰ ᱛᱟᱭ ᱵᱟᱝᱠᱷᱟᱱ ᱚᱲᱟᱜ ᱦᱚᱲ ᱜᱮ ᱡᱟᱦᱟᱸ ᱡᱚᱵ ᱛᱚᱠ ᱩᱱᱤ ᱵᱟᱠᱚ ᱥᱟᱯᱳᱨᱴᱮᱭᱟ, ᱢᱮᱱᱴᱟᱞ ᱥᱟᱯᱳᱨᱴ, ᱱᱚᱣᱟ ᱠᱚᱠᱚ ᱴᱷᱤᱠᱟᱹ ᱠᱟᱜ ᱠᱷᱟᱱ ᱫᱚ ᱠᱚᱢ ᱥᱮ ᱠᱚᱢ ᱦᱚᱲ ᱟᱡ ᱠᱚ ᱥᱟᱯᱳᱨᱴ ᱮᱢᱟ ᱠᱚ, ᱢᱮᱱᱴᱟᱞᱤ ᱥᱟᱯᱳᱨᱴ ᱠᱚ ᱮᱢᱟᱭ ᱠᱷᱟᱡ ᱫᱚ ᱚᱱᱟ ᱠᱚᱨᱮ ᱠᱷᱚᱱ ᱟᱡ ᱫᱚ ᱵᱟᱧᱪᱟᱣ ᱫᱟᱲᱮᱭᱟᱜᱼᱟᱭ᱾ ᱡᱮ ᱱᱚᱣᱟ ᱫᱚ ᱢᱮᱱᱳᱯᱚᱡᱽ ᱦᱩᱭ ᱞᱮᱱᱠᱷᱟᱱ ᱫᱚ ᱱᱚᱣᱟ ᱠᱚ ᱯᱨᱚᱵᱞᱮᱢ ᱦᱩᱭᱩᱜ ᱜᱮᱭᱟ᱾ ᱡᱩᱫᱤ ᱟᱡ ᱵᱚᱱ ᱮᱢᱟᱭᱟ, ᱥᱟᱱᱛᱚᱱᱟ ᱵᱚᱱ ᱮᱢᱟᱭᱟ, ᱮᱱᱠᱷᱟᱱ ᱚᱱᱟ ᱢᱮᱱᱴᱟᱞ ᱯᱨᱚᱵᱞᱮᱢ ᱠᱷᱚᱱ ᱠᱟᱹᱴᱤᱡ ᱱᱟᱥᱮᱱᱟᱜ ᱫᱚ ᱟᱡ ᱫᱚ ᱨᱤᱞᱤᱯ ᱫᱚᱭ ᱧᱟᱢ ᱜᱮᱭᱟᱭ᱾ ᱞᱮᱠᱟ ᱛᱮᱫᱚᱧ ᱢᱮᱱᱟ, ᱠᱩᱲᱤ ᱦᱚᱯᱚᱱ ᱡᱚᱠᱷᱚᱱ ᱢᱮᱱᱳᱯᱚᱡᱽ ᱦᱩᱭᱩᱜ ᱛᱟᱭᱟ, ᱡᱟᱦᱟᱸ ᱞᱮᱠᱟᱧ ᱢᱮᱱ ᱠᱮᱭᱟ ᱟᱨᱛᱷᱨᱟᱭᱴᱤᱥ, ᱢᱟᱱᱮ ᱡᱟᱝ ᱡᱟᱝ ᱦᱟᱹᱥᱩ, ᱦᱚᱲᱢᱚ ᱟᱹᱰᱤ ᱜᱟᱱ ᱦᱟᱹᱥᱩᱣᱟ ᱮᱢᱟᱱᱟ, ᱱᱚᱣᱟ ᱠᱚᱨᱮᱱᱟᱜ ᱫᱚ ᱰᱚᱠᱴᱚᱨ ᱥᱟᱞᱟᱜ ᱵᱚᱱ ᱠᱟᱛᱷᱟᱭ ᱢᱟ, ᱰᱚᱠᱴᱚᱨᱟᱜ ᱦᱮᱞᱯ ᱵᱚᱱ ᱦᱟᱛᱟᱣ ᱢᱟ᱾ ᱠᱮᱞᱥᱤᱭᱟᱢ ᱵᱟᱨᱟᱵᱚᱨ ᱡᱚᱢ ᱛᱮ ᱦᱩᱭᱩᱜ ᱛᱟᱭᱟ, ᱵᱷᱤᱴᱟᱢᱤᱱᱥ ᱡᱚᱢ ᱛᱮ ᱦᱩᱭᱩᱜ ᱛᱟᱭᱟ, ᱥᱟᱶᱛᱮ ᱯᱨᱳᱴᱤᱱ ᱰᱟᱭᱮᱴ ᱟᱹᱰᱤ ᱡᱟᱹᱥᱛᱤ ᱦᱟᱛᱟᱣ ᱦᱩᱭᱩᱜ ᱛᱟᱭᱟ᱾ ᱚᱱᱟ ᱥᱟᱶᱛᱮ ᱮᱠᱥᱟᱨᱥᱟᱭᱤᱡᱽ ᱢᱟᱭ, ᱥᱮᱛᱟᱜ ᱟᱹᱭᱩᱵ ᱠᱟᱹᱴᱤᱡ ᱯᱷᱤᱡᱤᱠᱮᱞ ᱮᱠᱴᱤᱵᱷᱤᱴᱤ ᱵᱟᱲᱦᱟᱣ ᱦᱩᱭᱩᱜ ᱛᱟᱭᱟ᱾ ᱢᱚᱱᱮ ᱥᱟᱱᱛᱤ ᱞᱟᱹᱜᱤᱫ ᱛᱮ ᱭᱳᱜᱟ ᱠᱚ ᱮᱢᱟᱱ ᱠᱚ ᱠᱚᱨᱟᱣ ᱢᱟ᱾ ᱟᱨ ᱡᱟᱦᱟᱸ ᱜᱮ ᱢᱚᱱᱮ ᱨᱮᱱᱟᱜ ᱠᱚᱥᱴᱚ ᱵᱟᱝᱠᱷᱟᱱ ᱤᱭᱟᱹ ᱫᱩᱠ ᱛᱟᱭ ᱮᱢᱟᱱ ᱛᱟᱭ, ᱚᱱᱟ ᱫᱚ ᱟᱡ ᱨᱤᱱ ᱱᱤᱭᱟᱨ ᱮᱱᱰ ᱰᱤᱭᱟᱨ ᱥᱟᱞᱟᱜ ᱮ ᱥᱮᱭᱟᱨ ᱢᱟ, ᱟᱨ ᱵᱟᱝᱠᱷᱟᱱ ᱜᱟᱛᱮ ᱠᱚ ᱴᱷᱮᱱ ᱚᱱᱟ ᱥᱮᱭᱟᱨ ᱢᱟ᱾ ᱠᱤᱪᱷᱩ ᱯᱟᱨᱥᱮᱱᱴ, ᱠᱤᱪᱷᱩ ᱦᱚᱫ ᱛᱚᱠ ᱚᱱᱟ ᱫᱚ ᱟᱡᱟᱜ ᱠᱚᱢᱚᱜ ᱛᱟᱭᱟ᱾ ᱟᱫᱚ ᱚᱱᱟᱛᱮ ᱡᱟᱦᱟᱸᱭᱟᱜ ᱜᱮ ᱦᱩᱭᱩᱜ, ᱡᱩᱫᱤ ᱱᱚᱣᱟ ᱤᱭᱟᱹ ᱵᱚᱱ ᱵᱟᱲᱟᱭ ᱠᱟᱜ ᱡᱮ ᱱᱚᱣᱟ ᱨᱮᱱᱟᱜ ᱪᱮᱫ ᱞᱮᱠᱟ ᱢᱮᱱᱮᱡᱽᱢᱮᱱᱴ, ᱵᱟᱝᱠᱷᱟᱱ ᱡᱟᱦᱟᱱᱟᱜ ᱜᱮ ᱱᱚᱣᱟ ᱨᱮᱱᱟᱜ ᱚᱥᱩᱵᱤᱫᱷᱟ ᱪᱮᱫ ᱞᱮᱠᱟ ᱦᱩᱭᱩᱜᱼᱟ ᱢᱮᱱᱳᱯᱚᱡᱽ ᱯᱚᱨᱮ, ᱡᱩᱫᱤ ᱚᱱᱟ ᱵᱚᱱ ᱵᱟᱲᱟᱭ ᱠᱟᱜᱼᱟ, ᱟᱨ ᱯᱮᱥᱮᱱᱴ ᱡᱩᱫᱤ ᱟᱵᱚ ᱚᱲᱟᱜ ᱨᱮ ᱚᱱᱠᱟᱱᱤᱡ ᱢᱮᱱᱟᱭᱟ, ᱮᱱᱠᱷᱟᱱ ᱫᱚ ᱩᱱᱤ ᱫᱚ ᱟᱹᱰᱤᱜᱟᱱ ᱢᱮᱱᱴᱟᱞ ᱥᱟᱯᱳᱨᱴ ᱮᱢᱚᱜ ᱫᱚᱨᱠᱟᱨ ᱠᱟᱱᱟ, ᱛᱚᱵᱮ ᱮᱱᱟ ᱚᱸᱰᱮ ᱠᱷᱚᱱᱟᱜ ᱟᱡ ᱮ ᱵᱟᱧᱪᱟᱣ ᱫᱟᱲᱮᱭᱟᱜᱼᱟ᱾ ᱟᱨ ᱵᱟᱠᱷᱟᱡ ᱫᱚ ᱟᱹᱰᱤ ᱯᱨᱚᱵᱞᱮᱢ ᱜᱮ ᱯᱷᱮᱥᱟ ᱩᱱᱤ ᱫᱚ, ᱟᱹᱰᱤ ᱡᱟᱹᱥᱛᱤ ᱮᱠᱫᱚᱢ ᱢᱤᱢᱤᱫ ᱫᱷᱟᱣ ᱫᱚ ᱥᱟᱭᱠᱟᱴᱨᱤᱥᱴᱟᱜ ᱦᱮᱞᱯ ᱦᱚᱸ ᱦᱟᱛᱟᱣ ᱦᱩᱭᱩᱜ ᱜᱮᱭᱟ, ᱩᱱᱟᱹᱜ ᱡᱟᱹᱥᱛᱤ ᱯᱨᱚᱵᱞᱮᱢ ᱦᱩᱭᱩᱜ ᱛᱟᱭᱟ᱾ ᱢᱟ ᱛᱚᱵᱮ ᱛᱮᱦᱮᱧ ᱢᱮᱱᱳᱯᱚᱡᱽ ᱵᱤᱥᱚᱭ ᱛᱤᱧ ᱞᱟᱹᱭᱟᱫ ᱯᱮᱭᱟ, ᱚᱱᱟ ᱵᱚᱱ ᱩᱭᱦᱟᱹᱨ ᱫᱚᱦᱚ ᱠᱟᱜ ᱢᱟᱵᱚᱱ᱾ ᱡᱟᱦᱟᱸᱭ ᱡᱩᱫᱤ ᱡᱟᱦᱟᱸ ᱛᱤᱥᱚᱜ ᱱᱚᱣᱟ ᱠᱚ ᱯᱨᱚᱵᱞᱮᱢ ᱡᱩᱫᱤ ᱯᱷᱮᱥ ᱠᱮᱜᱼᱟᱭ, ᱮᱢᱟᱱ ᱠᱮᱜᱼᱟᱭ, ᱱᱚᱣᱟ ᱠᱚ ᱩᱭᱦᱟᱹᱨ ᱠᱟᱛᱮ ᱜᱮ ᱱᱚᱝᱠᱟ ᱵᱚᱱ ᱠᱟᱹᱢᱤ ᱢᱟ ᱟᱨ ᱰᱚᱠᱴᱚᱨᱟᱜ ᱦᱮᱞᱯ ᱵᱚᱱ ᱦᱟᱛᱟᱣ ᱢᱟ, ᱱᱟᱯᱟᱭ ᱜᱮᱵᱚᱱ ᱛᱟᱦᱮᱱᱟ, ᱵᱮᱥ ᱜᱮᱵᱚᱱ ᱛᱟᱦᱮᱱᱟ᱾ ᱡᱚᱛᱚ ᱦᱚᱲ ᱵᱮᱥ ᱛᱮᱜᱮ ᱛᱟᱦᱮᱱ ᱯᱮ᱾ ᱡᱚᱦᱟᱨ᱾